Hi guys, welcome back to my YouTube channel. ᱛᱚ ᱟᱯᱮ ᱯᱮ ᱟᱹᱲᱤᱥ ᱠᱟᱱᱟ ᱯᱟᱥᱮᱡ ᱱᱚᱣᱟ ᱤᱧᱟᱹᱜ ᱪᱮᱱᱮᱞ ᱨᱮ ᱵᱷᱤᱰᱤᱭᱳ ᱟᱭᱢᱟ ᱫᱤᱱ ᱠᱷᱚᱱ ᱵᱟᱹᱧ ᱟᱯᱞᱳᱰ ᱠᱟᱫᱟ᱾ ᱢᱟᱱᱮ ᱚᱱᱠᱟ ᱴᱟᱭᱤᱢ ᱵᱟᱹᱧ ᱧᱟᱢ ᱠᱟᱫ ᱠᱷᱟᱹᱛᱤᱨ ᱛᱮ ᱤᱧ ᱵᱟᱹᱧ ᱟᱯᱞᱳᱰ ᱠᱟᱫᱟ ᱵᱷᱤᱰᱤᱭᱳ᱾ ᱛᱚ ᱟᱞᱚᱯᱮ ᱟᱹᱲᱤᱥᱚᱜᱼᱟ, ᱨᱮᱜᱩᱞᱟᱨ ᱦᱟᱸᱜ ᱯᱮ ᱧᱟᱢ ᱜᱮᱭᱟ ᱵᱷᱤᱰᱤᱭᱳ, ᱴᱷᱤᱠ ᱜᱮᱭᱟ? ᱟᱨ ᱛᱤᱦᱤᱧ ᱤᱧ ᱯᱷᱟᱥᱴ ᱴᱟᱭᱤᱢ ᱤᱧᱟᱹᱜ ᱢᱳᱴᱳ ᱵᱷᱞᱚᱜᱥ ᱵᱷᱤᱰᱤᱭᱳ ᱧᱮᱞ ᱦᱚᱪᱚ ᱯᱮᱭᱟ, ᱴᱷᱤᱠ ᱜᱮᱭᱟ? ᱛᱚ ᱫᱮᱞᱟ ᱵᱷᱤᱰᱤᱭᱳ ᱧᱮᱞ ᱯᱮ, ᱤᱧᱟᱹᱜ ᱢᱳᱴᱳ ᱵᱷᱞᱚᱜᱥ ᱥᱮᱴᱟᱯ ᱤᱧ ᱧᱮᱞ ᱦᱚᱪᱚ ᱯᱮᱭᱟ᱾ ᱛᱚ ᱧᱮᱞ ᱯᱮ ᱦᱚᱸᱜᱼᱚᱭ ᱤᱧᱟᱹᱜ ᱢᱳᱴᱳ ᱵᱷᱞᱚᱜᱥ ᱥᱮᱴᱟᱯ᱾ ᱱᱚᱣᱟ ᱫᱚ ᱠᱟᱱᱟ ᱤᱧᱟᱹᱜ ᱦᱮᱞᱢᱮᱴ, ᱯᱷᱞᱤᱯᱠᱟᱨᱴ ᱠᱷᱚᱱᱤᱧ ᱚᱨᱰᱟᱨ ᱞᱮᱫᱟ ᱚᱱᱞᱟᱭᱤᱱ ᱛᱮ᱾ ᱩᱱ ᱥᱚᱢᱚᱭ ᱱᱚᱣᱟ ᱨᱮᱱᱟᱜ ᱯᱨᱟᱭᱤᱥ ᱛᱟᱦᱮᱸ ᱞᱮᱱᱟ ᱰᱤᱥᱠᱟᱣᱩᱱᱴ ᱛᱮ 1600᱾ ᱛᱚ ᱟᱨ ᱦᱚᱸᱜᱼᱚ ᱱᱚᱣᱟ ᱫᱚ ᱠᱟᱱᱟ ᱢᱳᱵᱟᱭᱤᱞ ᱯᱷᱳᱱ, ᱧᱮᱞ ᱯᱮ᱾ ᱱᱚᱣᱟ ᱦᱮᱞᱢᱮᱴ ᱥᱟᱶ ᱨᱮ ᱱᱚᱣᱟ ᱢᱳᱵᱟᱭᱤᱞ ᱯᱷᱳᱱ ᱤᱧ ᱮᱴᱮᱪ ᱠᱟᱫᱟ, ᱢᱟᱱᱮ ᱵᱷᱤᱰᱤᱭᱳ ᱨᱮᱠᱚᱨᱰᱤᱝ ᱞᱟᱹᱜᱤᱫ ᱛᱮ᱾ ᱟᱨ ᱵᱷᱚᱭᱮᱥ ᱨᱮᱠᱚᱨᱰ ᱞᱟᱹᱜᱤᱫ ᱛᱮ ᱮᱠᱥᱴᱨᱟ ᱢᱟᱭᱤᱠ ᱤᱧ ᱞᱟᱜᱟᱣ ᱠᱟᱫᱟ᱾ ᱦᱚᱸᱜᱼᱚᱭ ᱢᱟᱭᱤᱠ ᱢᱮᱱᱟᱜᱼᱟ ᱱᱚᱣᱟ ᱦᱮᱞᱢᱮᱴ ᱵᱷᱤᱛᱨᱤ ᱨᱮ, ᱟᱨ ᱱᱚᱣᱟ ᱫᱚ ᱠᱟᱱᱟ ᱡᱮᱠ, ᱱᱚᱣᱟ ᱢᱳᱵᱟᱭᱤᱞ ᱨᱤᱧ ᱫᱩᱠᱩᱭᱟ᱾ ᱛᱚ ᱱᱚᱣᱟ ᱜᱮ ᱦᱟᱸᱜ ᱤᱧᱟᱹᱜ ᱪᱮᱱᱮᱞ ᱨᱮ ᱯᱷᱟᱥᱴ ᱴᱟᱭᱤᱢ ᱢᱳᱴᱳ ᱵᱷᱞᱚᱜᱥ ᱵᱷᱤᱰᱤᱭᱳ ᱯᱮ ᱧᱮᱞᱟ᱾ ᱟᱨ ᱟᱥ ᱛᱟᱦᱮᱱ ᱠᱟᱱᱟ ᱛᱮᱦᱮᱧᱟᱜ ᱱᱚᱣᱟ ᱢᱳᱴᱳ ᱵᱷᱞᱚᱜᱥ ᱵᱷᱤᱰᱤᱭᱳ ᱢᱚᱡᱽ ᱦᱩᱭᱩᱜᱼᱟ ᱟᱨ ᱟᱯᱮ ᱦᱚᱸᱯᱮ ᱠᱩᱥᱤᱭᱟᱜᱼᱟ᱾ ᱛᱚ ᱴᱷᱤᱠ ᱜᱮᱭᱟ, ᱫᱮᱞᱟ ᱱᱚᱣᱟ ᱵᱷᱤᱰᱤᱭᱳ ᱨᱮ ᱟᱯᱮ ᱮᱱᱡᱚᱭ ᱯᱮ᱾ ᱛᱚ ᱛᱤᱦᱤᱧ ᱱᱚᱣᱟ ᱤᱧᱟᱹᱜ ᱪᱮᱱᱮᱞ ᱨᱮ ᱯᱷᱟᱥᱴ ᱴᱟᱭᱤᱢ ᱟᱯᱮ ᱢᱳᱴᱳ ᱵᱷᱞᱚᱜᱥ ᱵᱷᱤᱰᱤᱭᱳ ᱯᱮ ᱧᱮᱞ ᱮᱫᱟ ᱦᱟᱸᱜ᱾ ᱟᱨ ᱟᱥ ᱛᱟᱦᱮᱱ ᱠᱟᱱᱟ ᱛᱤᱦᱤᱧᱟᱜ ᱵᱷᱤᱰᱤᱭᱳ ᱢᱚᱡᱽ ᱦᱩᱭᱩᱜᱼᱟ᱾ ᱱᱤᱛᱚᱜ ᱢᱟ ᱨᱮᱠᱚᱨᱰᱤᱝ ᱥᱮᱱᱚᱜ ᱠᱟᱱᱟ, ᱤᱧ ᱢᱟ ᱵᱷᱤᱰᱤᱭᱳ ᱵᱟᱹᱧ ᱧᱮᱞ ᱫᱟᱲᱮᱭᱟᱜ ᱠᱟᱱᱟ ᱪᱮᱫ ᱞᱮᱠᱟ ᱦᱩᱭᱩᱜ ᱠᱟᱱᱟ, ᱵᱷᱤᱭᱩᱡᱽ ᱪᱮᱫ ᱞᱮᱠᱟ ᱦᱤᱡᱩᱜ ᱠᱟᱱᱟ, ᱠᱳᱣᱟᱞᱤᱴᱤ ᱪᱮᱫ ᱞᱮᱠᱟ ᱦᱤᱡᱩᱜ ᱠᱟᱱᱟ, ᱥᱟᱣᱩᱱᱰ ᱠᱳᱣᱟᱞᱤᱴᱤ ᱪᱮᱫ ᱞᱮᱠᱟ ᱦᱤᱡᱩᱜ ᱠᱟᱱᱟ, ᱪᱮᱫ ᱦᱚᱸ ᱤᱧ ᱵᱟᱹᱧ ᱵᱟᱰᱟᱭᱟ᱾ ᱛᱚ ᱛᱟᱭᱚᱢ ᱛᱮ ᱦᱟᱸᱜ ᱮᱰᱤᱴᱤᱝ ᱥᱚᱢᱚᱭ ᱜᱤᱧ ᱵᱩᱡᱷᱟᱹᱣᱟ ᱦᱟᱸᱜ ᱚᱠᱟᱴᱟᱜ ᱵᱷᱤᱰᱤᱭᱳ ᱪᱮᱫ ᱞᱮᱠᱟ ᱦᱩᱭ ᱠᱟᱱᱟ᱾ ᱢᱳᱵᱟᱭᱤᱞ ᱯᱷᱳᱱ ᱛᱤᱧ ᱥᱩᱴ ᱫᱟ, ᱫᱤᱫᱤᱭᱟᱜ ᱢᱳᱵᱟᱭᱤᱞ ᱠᱟᱱᱟ, ᱨᱮᱰᱢᱤ᱾ ᱤᱧᱟᱹᱜ ᱢᱟ ᱳᱣᱟᱱ ᱯᱞᱟᱥ ᱯᱷᱳᱱ ᱠᱟᱱ ᱛᱤᱧᱟᱹ, ᱛᱚ ᱤᱧᱟᱹᱜ ᱳᱣᱟᱱ ᱯᱞᱟᱥ ᱯᱷᱳᱱ ᱨᱮ ᱚᱱᱟ ᱮᱠᱥᱴᱨᱟ ᱚᱠᱟᱴᱟᱜ ᱫᱚ ᱢᱟᱭᱤᱠ ᱢᱮᱱᱟᱜᱼᱟ, ᱛᱚ ᱚᱱᱟ ᱢᱟᱭᱤᱠ ᱞᱟᱜᱟᱣ ᱞᱟᱹᱜᱤᱫ ᱚᱯᱥᱚᱱ ᱵᱟᱹᱱᱩᱜᱼᱟ, ᱢᱟᱱᱮ ᱠᱷᱟᱹᱞᱤ ᱢᱤᱫᱴᱮᱡ ᱜᱮᱭᱟ ᱤᱧᱟᱹᱜ ᱨᱮ᱾ ᱪᱟᱨᱡᱤᱝ ᱦᱚᱸ ᱤᱱᱟᱹ ᱨᱮᱜᱮ ᱟᱨ ᱢᱟᱭᱤᱠ ᱦᱚᱸ ᱤᱱᱟᱹ ᱨᱮᱜᱮ, ᱢᱟᱱᱮ ᱚᱱᱟ ᱠᱷᱟᱹᱛᱤᱨ ᱵᱟᱹᱧ ᱞᱟᱜᱟᱣ ᱨᱮᱱᱟᱜ ᱤᱧᱟᱹᱜ ᱚᱯᱥᱚᱱ ᱵᱟᱹᱱᱩᱜᱼᱟ᱾ ᱚᱱᱟᱛᱮ ᱫᱤᱫᱤᱭᱟᱜ ᱢᱳᱵᱟᱭᱤᱞ ᱛᱤᱧ ᱨᱮᱠᱚᱨᱰᱤᱝ ᱫᱟ᱾ ᱪᱮᱫ ᱦᱩᱭᱩᱜ ᱠᱟᱱᱟ ᱚᱸᱰᱮ? ᱯᱩᱨᱟᱹ ᱴᱨᱟᱯᱷᱤᱠ ᱱᱚᱰᱮ᱾ रुको भाई, रुको, रुको, रुको। ᱯᱟᱨᱚᱢ ᱢᱮᱭᱟ, ᱯᱟᱨᱚᱢ ᱢᱮ᱾ ᱱᱤᱭᱟᱹ ᱜᱮ ᱤᱧᱟᱹᱜ ᱯᱷᱟᱥᱴ ᱴᱟᱭᱤᱢ ᱢᱳᱴᱳ ᱵᱞᱚᱜᱥ ᱵᱷᱤᱰᱤᱭᱳ ᱠᱟᱱᱟ᱾ ᱟᱥ ᱛᱟᱦᱮᱱ ᱠᱟᱱᱟ ᱟᱯᱮ ᱯᱮ ᱠᱩᱥᱤᱭᱟᱜᱼᱟ᱾ ᱟᱨ ᱡᱩᱫᱤ ᱱᱚᱣᱟ ᱤᱧᱟᱹᱜ ᱪᱮᱱᱮᱞ ᱨᱮ ᱯᱷᱟᱥᱴ ᱴᱟᱭᱤᱢ ᱯᱮ ᱵᱷᱤᱡᱤᱴᱚᱜ ᱠᱟᱱ ᱠᱷᱟᱡ, ᱫᱟᱭᱟ ᱠᱟᱛᱮ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱫᱟᱭᱟ ᱠᱟᱛᱮ ᱢᱤᱫᱴᱮᱡ ᱞᱟᱭᱤᱠ ᱟᱨ ᱡᱟᱹᱥᱛᱤ ᱡᱟᱹᱥᱛᱤ ᱜᱟᱛᱮ ᱠᱚᱴᱷᱮᱡ ᱥᱮᱭᱟᱨ ᱯᱮ᱾ ᱱᱤᱛᱚᱜ ᱴᱟᱭᱤᱢ ᱦᱩᱭᱩᱜ ᱠᱟᱱᱟ 5ᱴᱟ᱾ ᱛᱚ ᱟᱞᱮ ᱚᱱᱛᱮ ᱫᱟᱬᱟ ᱵᱟᱲᱟᱭ ᱞᱟᱹᱜᱤᱫ ᱞᱮ ᱩᱰᱩᱠᱚᱜ ᱠᱟᱱᱟ᱾ ᱛᱤᱦᱤᱧ ᱥᱟᱱᱰᱮ ᱠᱟᱱᱟ, ᱥᱟᱱᱰᱮ ᱠᱟᱱ ᱠᱷᱟᱹᱛᱤᱨ ᱛᱮ ᱛᱤᱦᱤᱧ ᱢᱟ ᱪᱮᱫ ᱦᱚᱸ ᱠᱟᱹᱢᱤ ᱵᱟᱝ ᱛᱟᱦᱮᱱᱟ, ᱚᱱᱟ ᱠᱷᱟᱹᱛᱤᱨ ᱟᱹᱰᱤ ᱯᱷᱨᱤ, ᱢᱟᱱᱮ ᱫᱟᱬᱟ ᱵᱟᱲᱟᱭ ᱞᱟᱹᱜᱤᱫ ᱪᱟᱱᱥ ᱧᱟᱢᱚᱜᱼᱟ᱾ ᱚᱱᱟ ᱤᱭᱟᱹᱛᱮ ᱥᱟᱱᱰᱮ ᱫᱤᱱ ᱫᱚ ᱟᱞᱮ ᱞᱮ ᱫᱟᱬᱟᱱᱟ᱾ Time waiting for one of us to cross the line. You got me and I got you, and we got a lot to prove. They think we're too damaged to fix, but we're just working through a little rust. They like to say we're just young, but I know we won't give this up. Sometimes I lose my mind, and some days it's hard to find the reason why you stay by my side. You and I break our heart. ᱛᱚ ᱯᱷᱟᱭᱱᱟᱞᱤ ᱦᱟᱭᱣᱮ ᱨᱮᱞᱮ ᱦᱮᱡ ᱛᱤᱭᱳᱜ ᱠᱮᱫᱟ ᱟᱞᱮ ᱱᱤᱛᱚᱜ᱾ Oh, I'll put them back, no matter what they try. I'll stay by your side. It's you and I. ᱞᱟᱦᱟᱨᱮ ᱢᱮᱱᱟᱭᱟ ᱥᱴᱤᱞ ᱭᱚᱱ, ᱧᱮᱞ ᱫᱟᱲᱮᱭᱟᱭ ᱠᱟᱱᱟ ᱯᱮ, ᱰᱨᱟᱢᱟᱨ ᱥᱟᱵ ᱠᱟᱛᱮ᱾ ᱩᱱᱤᱭᱟᱜ ᱵᱟᱭᱤᱠ ᱪᱟᱞᱟᱣ ᱧᱮᱞ ᱞᱮᱠᱷᱟᱡ ᱯᱮ, ᱢᱟᱱᱮ ᱤᱧ ᱩᱱᱤᱭᱟᱜ ᱵᱟᱭᱤᱠ ᱨᱤᱧ ᱫᱮᱡ ᱞᱮᱱᱠᱷᱟᱡ ᱤᱧ ᱜᱮ ᱵᱚᱛᱚᱨ ᱜᱤᱧ ᱟᱹᱭᱠᱟᱹᱣᱟ, ᱚᱱᱠᱟᱭ ᱪᱟᱞᱟᱣᱟ᱾ ᱱᱤᱛᱚᱜ ᱨᱟᱭᱤᱰ ᱵᱟᱲᱟᱭ ᱟᱹᱰᱤ ᱢᱚᱡᱽ ᱟᱹᱭᱠᱟᱹᱜ ᱠᱟᱱᱟ, ᱯᱩᱨᱟᱹ ᱢᱟᱱᱮ ᱨᱮᱭᱟᱲ ᱨᱮᱭᱟᱲ ᱦᱚᱭ ᱫᱟᱭ ᱢᱚᱡᱽ ᱜᱮ᱾ ᱟᱹᱰᱤ ᱫᱤᱱ ᱛᱟᱭᱱᱚᱢ ᱨᱮ ᱦᱟᱸᱜ ᱛᱤᱦᱤᱧ ᱜᱮ ᱱᱚᱣᱟ ᱢᱳᱴᱳ ᱵᱞᱚᱜᱥ ᱵᱷᱤᱰᱤᱭᱳ ᱟᱯᱮ ᱯᱮ ᱧᱮᱞ ᱫᱟᱲᱮᱭᱟᱜᱼᱟ ᱤᱧᱟᱹᱜ ᱪᱮᱱᱮᱞ ᱨᱮ᱾ ᱟᱭᱢᱟ ᱫᱤᱱ ᱵᱟᱹᱧ ᱟᱯᱞᱳᱰ ᱞᱮᱫᱟ, ᱪᱮᱫᱟᱜ ᱠᱤ ᱢᱟᱱᱮ ᱚᱱᱠᱟ ᱤᱧ ᱴᱷᱮᱡ ᱴᱟᱭᱤᱢ ᱵᱟᱝ ᱛᱟᱦᱮᱸ ᱞᱮᱱᱟ, ᱵᱷᱤᱰᱤᱭᱳ ᱵᱮᱱᱟᱣ ᱞᱟᱹᱜᱤᱫ ᱴᱟᱭᱤᱢ ᱵᱟᱹᱧ ᱧᱟᱢᱮᱫ ᱛᱟᱦᱮᱱᱟ, ᱛᱚ ᱚᱱᱟ ᱠᱷᱟᱹᱛᱤᱨ ᱛᱮ ᱵᱟᱹᱧ ᱟᱯᱞᱳᱰ ᱫᱟᱲᱮ ᱠᱟᱣᱫᱟ ᱛᱟᱦᱮᱱᱟ᱾ ᱛᱚ ᱟᱯᱮ ᱟᱞᱚ ᱯᱮ ᱟᱹᱲᱤᱥᱚᱜᱼᱟ᱾ ᱟᱫᱚ ᱱᱤᱛ ᱠᱷᱚᱱ ᱦᱟᱸᱜ ᱨᱮᱜᱩᱞᱟᱨ ᱵᱞᱚᱜᱥ ᱯᱮ ᱧᱟᱢ ᱤᱫᱤᱭᱟ, ᱢᱳᱴᱳ ᱵᱞᱚᱜᱥ ᱵᱷᱤᱰᱤᱭᱳ᱾ ᱟᱨ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱦᱩᱭ ᱠᱟᱱᱟ, ᱟᱯᱮ ᱠᱚᱢᱮᱱᱴᱥ ᱨᱮ ᱡᱟᱹᱨᱩᱲ ᱡᱟᱹᱨᱩᱲ ᱯᱮ ᱞᱟᱹᱭᱟ᱾ ᱛᱚ ᱛᱤᱦᱤᱧᱟᱜ ᱥᱟᱱᱰᱮ ᱫᱤᱱ ᱤᱱᱠᱟ ᱛᱮᱜᱮ ᱦᱚᱸᱜᱼᱚᱭ ᱟᱹᱭᱩᱵ ᱦᱩᱭᱱᱟ, 5ᱴᱟ ᱵᱟᱡᱟᱣᱱᱟ ᱱᱤᱛ᱾ ᱟᱹᱞᱤᱧ ᱥᱮᱛᱟᱜ ᱵᱮᱞᱟ ᱮᱱᱟᱱ ᱞᱤᱧ ᱪᱟᱞᱟᱣ ᱞᱮᱱᱟ ᱦᱟᱱᱛᱮ ᱜᱩᱨᱩᱯᱷᱤᱞᱟ, ᱚᱱᱛᱮ ᱨᱮ ᱛᱷᱚᱲᱟ ᱠᱟᱹᱢᱤ ᱛᱟᱦᱮᱸ ᱞᱮᱱᱟ᱾ ᱚᱸᱰᱮ ᱮᱱᱛᱷᱚᱱᱤ ᱟᱨ ᱤᱧ ᱞᱤᱧ ᱪᱟᱞᱟᱣ ᱞᱮᱱᱟ ᱵᱟᱨ ᱦᱚᱲ᱾ ᱚᱲᱟᱜ ᱠᱷᱚᱱ 8ᱴᱟ ᱥᱚᱢᱚᱭ ᱞᱤᱧ ᱩᱰᱩᱠ ᱞᱮᱱᱟ, ᱦᱟᱸᱰᱮ ᱟᱹᱞᱤᱧ ᱞᱤᱧ ᱪᱟᱞᱟᱣ ᱛᱤᱭᱳᱜ ᱠᱮᱫᱟ 8:30ᱴᱟ ᱥᱚᱢᱚᱭ᱾ ᱛᱚ ᱚᱸᱰᱮ ᱚᱠᱟᱴᱟᱜ ᱠᱟᱹᱢᱤ ᱡᱟᱹᱨᱩᱲ ᱞᱤᱧ ᱪᱟᱞᱟᱣ ᱞᱮᱱ ᱜᱩᱨᱩᱯᱷᱤᱞᱟ, ᱛᱚ ᱚᱱᱟ ᱠᱟᱹᱢᱤ ᱦᱩᱭᱱᱟ᱾ ᱟᱨ ᱠᱟᱹᱢᱤ ᱵᱷᱟᱜᱟᱣ ᱠᱟᱛᱮᱫ ᱞᱤᱧ ᱦᱮᱡ ᱮᱱᱟ᱾ ᱦᱮᱡ ᱛᱟᱭᱚᱢ ᱚᱲᱟᱜ ᱨᱮ ᱢᱤᱫ ᱜᱷᱟᱹᱲᱤ ᱡᱤᱨᱟᱹᱣ ᱵᱟᱲᱟ ᱠᱟᱛᱮᱫ ᱦᱚᱸᱜᱼᱚᱭ ᱟᱹᱭᱩᱵ ᱵᱮᱞᱟ ᱱᱤᱛᱚᱜ 5ᱴᱟ ᱵᱟᱡᱟᱣ ᱠᱟᱱᱟ, ᱱᱤᱛᱚᱜ ᱦᱚᱸᱜᱼᱚᱭ ᱞᱮ ᱩᱰᱩᱠ ᱠᱟᱱᱟ᱾ ᱱᱚᱝᱠᱟ ᱟᱹᱭᱩᱵ ᱵᱮᱞᱟ ᱟᱹᱭᱩᱵ ᱵᱮᱞᱟ ᱫᱟᱬᱟ ᱵᱟᱲᱟᱭ ᱫᱚ ᱢᱚᱡᱽ ᱜᱮ ᱟᱹᱭᱠᱟᱹᱜᱼᱟ, ᱯᱤᱭᱳᱨ ᱚᱠᱥᱤᱡᱮᱱ ᱧᱟᱢᱚᱜᱼᱟ ᱢᱚᱡᱽ ᱜᱮ ᱢᱟᱱᱮ, ᱟᱨ ᱢᱟᱭᱤᱱᱰ ᱠᱚᱦᱚᱸ ᱯᱷᱨᱮᱥ ᱜᱮ ᱛᱟᱦᱮᱱᱟ ᱱᱚᱝᱠᱟ ᱦᱚᱭ ᱠᱚ ᱧᱟᱢ ᱵᱟᱲᱟ ᱞᱮᱱᱠᱷᱟᱡ᱾ भरत पेट्रोलियम, अरे मेरा पेट्रोल फुल है भाई, पेट्रोल का ज़रूरत नहीं है अभी। ᱦᱚᱞᱟ ᱨᱮ ᱯᱷᱩᱞ ᱴᱮᱝᱠ ᱦᱚᱪᱚ ᱠᱟᱹᱫᱟᱹᱧ, ᱯᱮᱴᱨᱳᱞ ᱨᱮᱱᱟᱜ ᱡᱟᱹᱨᱩᱲ ᱵᱟᱹᱱᱩᱜᱼᱟ ᱱᱤᱛᱚᱜ᱾